ᱠᱷᱚᱱᱟᱜ ᱯᱮ ᱦᱮᱡ ᱟᱠᱟᱱᱟ? ମହିଳା ଭଉଣୀମାନଙ୍କର ପାଳି। ᱯᱩᱭᱞᱩ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱡᱮ ᱡᱚᱛᱚ ᱠᱚᱜᱮ ᱱᱟᱯᱟᱭ ᱠᱚᱨᱮ ᱜᱮ ᱢᱮᱱᱟᱜ ᱯᱮᱭᱟ ᱟᱨ ᱟᱹᱞᱤᱧ ᱦᱚᱸ ᱱᱚᱜᱼᱚ ᱱᱚᱝᱠᱟ ᱱᱟᱯᱟᱭ ᱠᱚᱨᱮ ᱜᱮ ᱢᱮᱱᱟᱜ ᱞᱤᱧᱟ᱾ ᱟᱨ ᱡᱚᱛᱚ ᱠᱚᱜᱮ ᱟᱹᱞᱤᱧᱟᱜ ᱱᱚᱣᱟ ᱡᱳᱜᱮᱥᱣᱚᱨ ᱵᱞᱚᱜ ᱥᱟᱱᱛᱟᱲᱤ ᱪᱮᱱᱮᱞ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱱᱟᱜ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱤᱧ ᱥᱮᱴᱮᱨ ᱟᱠᱟᱱᱟ, ᱡᱟᱦᱟᱸ ᱪᱮ ᱱᱟᱜ ᱱᱩᱥᱟᱹᱲᱤ ᱟᱨ ᱵᱟᱝ ᱟᱵᱚ ᱥᱟᱱᱛᱟᱲ ᱛᱮᱫᱚ ᱱᱟᱜ ᱱᱩᱥᱟᱹᱲᱤ ᱥᱯᱳᱨᱴ ᱱᱟᱜ ᱵᱚᱱ ᱢᱮᱱᱮᱫᱼᱟ, ᱦᱮᱸ ᱥᱮ᱾ ᱛᱚᱵᱮ ᱱᱤᱛᱚᱜ ᱫᱚ ᱱᱟᱜ ᱢᱮᱱᱟᱜ ᱞᱤᱧᱟ ᱰᱟᱸᱰᱵᱳᱥ ᱨᱮ, ᱪᱮ ᱱᱚᱛᱮ ᱨᱮ ᱱᱟᱜ ᱡᱚᱴᱟᱣ ᱵᱟᱲᱟ ᱱᱟᱜ ᱧᱮᱞ ᱧᱚᱜ ᱜᱮ ᱯᱟᱹᱪᱷᱞᱟᱹ ᱥᱮᱫ ᱨᱮ, ᱪᱮ ᱟᱨ ᱱᱚᱰᱮ ᱫᱚ ᱱᱟᱜ ᱱᱚᱛᱮ ᱨᱮ ᱱᱟᱜ ᱞᱤᱧ ᱛᱤᱸᱜᱩ ᱵᱟᱲᱟ ᱧᱚᱜ ᱟᱠᱟᱱᱟ, ᱪᱮ᱾ ᱛᱚᱵᱮ ᱱᱚᱣᱟ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱸ ᱛᱟᱵᱚᱱ ᱯᱮ ᱟᱨ ᱵᱚᱱ ᱧᱮᱞᱟ ᱡᱮ ᱛᱮᱦᱮᱧ ᱪᱮᱫ ᱥᱯᱳᱨᱴ ᱯᱨᱳᱜᱨᱟᱢ ᱠᱚ ᱱᱟᱜ ᱢᱮᱱᱟᱜᱼᱟ, ᱪᱮᱫ ᱠᱚᱫᱚ ᱱᱟᱜ ᱵᱟᱝ, ᱚᱱᱟ ᱫᱚ ᱚᱱᱟ ᱱᱩᱥᱟᱹᱲᱤ ᱥᱮᱴᱮᱨ ᱠᱟᱛᱮ ᱜᱮ ᱱᱟᱜ ᱵᱚ ᱵᱟᱲᱟᱭ ᱧᱟᱢ ᱫᱟᱲᱮᱭᱟᱜᱼᱟ᱾ ᱡᱟᱦᱟᱸᱭ ᱠᱚ ᱱᱟᱜ ᱡᱩᱫᱤ ᱟᱹᱞᱤᱧᱟᱜ ᱪᱮᱱᱮᱞ ᱨᱮᱯᱮ ᱱᱟᱣᱟ ᱜᱮᱭᱟ, ᱮᱱᱠᱷᱟᱱ ᱫᱚ ᱚᱱᱟ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱛᱟᱵᱚᱱ ᱯᱮ᱾ ᱛᱚ ᱫᱮᱞᱟ ᱛᱚᱵᱮ ᱱᱤᱛᱚᱜ ᱡᱟᱹᱥᱛᱤ ᱵᱟᱝ ᱜᱷᱟᱹᱲᱤ ᱠᱟᱛᱮ ᱚᱱᱟ ᱱᱩᱥᱟᱹᱲᱤ ᱥᱯᱳᱨᱴ ᱜᱮᱵᱚ ᱥᱮᱱ ᱩᱛᱟᱹᱨᱚᱜᱼᱟ᱾ ᱧᱮᱞ ᱫᱟᱲᱮᱭᱟᱜ ᱠᱟᱱᱟ, ᱱᱤᱛᱚᱜ ᱱᱟᱜ ᱞᱤᱧ ᱥᱮᱴᱮᱨ ᱜᱚᱫ ᱟᱠᱟᱱᱟ ᱱᱩᱥᱟᱹᱲᱤ ᱡᱟᱛᱨᱟ᱾ ᱱᱚᱜᱼᱚᱭ ᱛᱟᱨᱟ ᱱᱟᱜ ᱡᱟᱦᱟᱸ ᱛᱤᱱᱟᱹᱜ ᱥᱟᱹᱜᱩᱱ ᱫᱟᱨᱟᱢ ᱜᱮᱴ ᱛᱟᱵᱚᱱ, ᱱᱚᱜᱼᱚᱭ ᱛᱟᱨᱟ ᱱᱟᱜ ᱧᱮᱞ ᱧᱚᱜ ᱯᱮ ᱦᱮᱸ ᱪᱮ᱾ ᱛᱚᱵᱮ ᱱᱟᱜ ᱤᱧ ᱫᱮᱠᱷᱟᱣ ᱟᱯᱮᱭᱟ ᱡᱮ ᱚᱠᱟ ᱞᱮᱠᱟᱱᱟᱜ ᱵᱷᱤᱲ ᱠᱚ ᱱᱟᱜ ᱟᱨ ᱚᱠᱟ ᱞᱮᱠᱟᱱᱟᱜ ᱥᱯᱳᱨᱴ ᱯᱨᱳᱜᱨᱟᱢ ᱠᱚ ᱱᱟᱜ ᱦᱩᱭᱩᱜ ᱠᱟᱱᱟ᱾ ᱪᱮᱫᱟᱜ ᱥᱮ ᱱᱟᱜ ᱢᱟᱱᱮ ᱯᱨᱚᱛᱷᱚᱢ ᱛᱷᱚᱨ ᱱᱟᱜ ᱦᱮᱡ ᱦᱩᱭ ᱟᱠᱟᱱᱟ ᱱᱚᱣᱟ ᱱᱩᱥᱟᱹᱲᱤ ᱥᱯᱳᱨᱴ ᱢᱟᱱᱟ᱾ ᱛᱚ ᱛᱚᱵᱮ ᱱᱤᱛᱚᱜ ᱫᱚ ᱚᱱᱟ ᱜᱚᱰᱟ ᱥᱮᱫ ᱜᱮ ᱱᱟᱜ ᱤᱧ ᱤᱫᱤ ᱩᱛᱟᱹᱨᱮᱫ ᱯᱮᱭᱟ᱾ मुश्किलें मुसीबतें तमाम है इस खेल में, मुश्किलें मुसीबतें तमाम है इस खेल में। बुलंद हो, आप देख सकते हैं यहाँ पर ताबड़तोड़ मुकाबला, यानी कि टक्कर, कड़ा टक्कर, यानी कि मुकाबला। ପ୍ରତିଯୋଗୀ ତାଙ୍କର ନାଁ ଏଠାରେ ଏଣ୍ଟ୍ରି କରୁଛନ୍ତି। ଆଶା କରୁଛୁ ଆହୁରି ଅଧିକ ସଂଖ୍ୟକ ପ୍ରତିଯୋଗୀ ଭାଇ ସାଇକେଲ ରେସ୍ରେ ଭାଗ ନେବେ। ସୁଯୋଗ, ଅପରଚୁନିଟିକୁ ମିସ୍ କରିଦେଇଛନ୍ତି। ᱵᱟᱵᱟᱭᱮᱱᱟ᱾ राजनगर एफसी और इसी के चलते यहाँ पर इस दौरान आप देख सकते हैं, बिल्कुल बार बार आक्रमण किया जा रहा है। यहाँ पर डिफेंडिंग की बहुत ही बढ़िया, कमाल का डिफेंडिंग है, लेकिन उनसे पहले कि उससे पहले कि गेंद को लेके आगे बढ़े या फिर पेनाल्टी टीम, सफेद कलर की टीम, बहुत ही बढ़िया। ତେବେ ଚାଲନ୍ତୁ ଦେଖିବା ପେନାଲ୍ଟି ସୁଟ୍ ଆଉଟ୍। ᱛᱚ ᱱᱤᱛᱚᱜ ᱫᱚ ᱱᱟᱦᱟᱜ ᱛᱟᱵᱚ ᱡᱟᱦᱟᱸ ᱪᱮ ᱠᱩᱲᱤ ᱜᱤᱫᱽᱨᱟᱹ ᱠᱚᱣᱟᱜ ᱱᱟᱦᱟᱜ ᱱᱤᱛᱚᱜ ᱞᱚᱝ ᱡᱟᱢᱯ ᱱᱟᱦᱟᱜ ᱪᱟᱹᱞᱩ ᱟᱠᱟᱱᱟ᱾ ᱛᱚᱵᱮ ᱱᱟᱦᱟᱜ ᱵᱷᱤᱰᱤᱭᱳ ᱨᱮᱱᱟᱜ ᱠᱚᱱᱴᱤᱱᱤᱭᱩ ᱟᱢ ᱰᱩᱠᱨᱩ, ᱟᱨ ᱠᱚ ᱧᱮᱞᱟ ᱡᱮ ᱚᱱᱟ ᱠᱚᱨᱱᱟᱨ ᱯᱷᱞᱟᱜ ᱟᱹᱜᱩᱭ ᱢᱮ ᱡᱚᱛᱚ᱾ ᱟᱢᱟᱜ ᱦᱟᱞ, ᱦᱟᱞ᱾ ᱟᱵᱚ ᱜᱚᱰᱟ ᱨᱮ ᱡᱟᱦᱟᱸ ᱡᱟᱹᱞᱤ ᱞᱟᱜᱟᱣ ᱱᱤᱛᱚᱜ ᱡᱟᱦᱟᱸᱭ ᱠᱚ ᱧᱮᱞᱮᱫ ᱠᱚᱣᱟ ᱡᱮ ᱱᱚᱛᱮ ᱨᱮᱱᱟᱜ ᱠᱩᱲᱤ ᱠᱚ ᱟᱨ ᱵᱟᱝ ᱱᱚᱛᱮ ᱨᱮᱱᱟᱜ ᱠᱚᱲᱟ ᱠᱚ, ᱱᱤᱛᱚᱜ ᱱᱩᱠᱩ ᱜᱤᱫᱽᱨᱟᱹ ᱠᱚᱣᱟᱜ ᱱᱟᱦᱟᱜ ᱡᱟᱦᱟᱸ ᱪᱮ ᱱᱩᱠᱩ ᱵᱟᱹᱵᱩ ᱠᱚᱲᱟ ᱠᱚ ᱟᱨ ᱵᱟᱝ ᱱᱩᱠᱩ ᱵᱤᱴᱤ ᱛᱟᱠᱚ ᱱᱤᱛᱚᱜ ᱚᱝᱠᱚ ᱠᱚᱥᱟ ᱱᱟᱦᱟᱜ ᱪᱟᱹᱞᱩ ᱟᱠᱟᱱᱟ᱾ ᱧᱮᱞ ᱫᱟᱲᱮᱭᱟᱠᱚ ᱠᱟᱱ ᱜᱮᱭᱟ ᱱᱟᱦᱟᱜ ᱯᱮ ᱪᱮ ᱱᱚᱜᱼᱚ ᱱᱚᱣᱟ ᱠᱚᱨᱮ ᱱᱟᱦᱟᱜ ᱵᱟᱹᱵᱩ ᱜᱤᱫᱽᱨᱟᱹ ᱠᱚ ᱟᱹᱰᱤ ᱥᱚᱠᱛᱚ ᱜᱮ ᱱᱟᱦᱟᱜ ᱪᱟᱹᱞᱩ ᱟᱠᱟᱱᱟ ᱚᱝᱠᱚ ᱠᱚᱥᱟ᱾ ᱛᱚ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱱ ᱛᱟᱵᱚᱱ ᱯᱮ᱾ ନେକ୍ସଟ କରିବା ପ୍ରଥମେ ସାଧାରଣ ଜ୍ଞାନ ପରୀକ୍ଷା। ବାଳିକା ଭଉଣୀମାନଙ୍କର ସାଧାରଣ ଜ୍ଞାନ ପରୀକ୍ଷା। ᱛᱚᱵᱮ ᱚᱝᱠᱚ ᱠᱚᱥᱟ ᱱᱟᱦᱟᱜ ᱪᱟᱹᱞᱩ ᱟᱠᱟᱱᱟ, ᱧᱮᱞ ᱛᱟᱵᱚᱱ ᱯᱮ ᱠᱚᱱᱴᱤᱱᱤᱭᱩ ᱱᱚᱝᱠᱟ ᱜᱮ, ᱟᱹᱰᱤ ᱱᱟᱯᱟᱭ᱾ ବାଳିକା ଭଉଣୀମାନଙ୍କର ᱠᱩᱲᱤ ᱜᱤᱫᱽᱨᱟᱹ ସାଧାରଣ ଜ୍ଞାନ ପରୀକ୍ଷା। ᱯᱟᱨᱴᱤᱥᱤᱯᱮᱴ ᱟᱠᱟᱫ ଏଥିରେ ଯୋଉ ବାଳିକା ଭଉଣୀମାନେ ଅଂଶଗ୍ରହଣ କରିବା ପାଇଁ ଚାହୁଁଛନ୍ତି, ᱧᱮᱞ ᱫᱟᱲᱮᱭᱟᱠᱚ ᱠᱟᱱ ᱜᱮᱭᱟ ᱜᱚᱴᱟ ᱜᱚᱰᱟ ᱞᱮᱠᱟ ᱱᱟᱦᱟᱜ ᱠᱚ ଆମର ଷ୍ଟାର୍ଟିଂ ପଏଣ୍ଟକୁ ଚାଲି ଆସନ୍ତୁ। ପ୍ରଥମରୁ କଲେଜ ପର୍ଯ୍ୟନ୍ତ କୌଣସି ରେଷ୍ଟ୍ରିକ୍ସନ ନାହିଁ। ᱛᱚ ᱱᱚᱛᱮ ᱨᱮ ᱱᱟᱦᱟᱜ ᱵᱚᱱ ᱧᱟᱢ ᱧᱚᱜ ᱟᱠᱟᱫ ᱠᱚᱣᱟ ᱥᱮ ᱫᱟᱹᱭ ᱛᱟᱠᱚ᱾ ᱛᱚᱵᱮ ᱱᱟᱦᱟᱜ ᱵᱚ ᱠᱩᱞᱤ ᱠᱚᱣᱟ ᱚᱠᱟ ᱠᱷᱚᱱᱟᱜ ᱠᱚ ᱦᱮᱡ ᱟᱠᱟᱱᱟ᱾ ᱛᱚ ᱫᱟᱹᱭ, ᱚᱠᱟ ᱠᱷᱚᱱᱟᱜ ᱵᱚ ᱦᱮᱡ ᱟᱠᱟᱱᱟ? ବାଳିକା ଭଉଣୀମାନଙ୍କର ସାଧାରଣ ଜ୍ଞାନ ପରୀକ୍ଷା ପ୍ରଥମରୁ କଲେଜ ପର୍ଯ୍ୟନ୍ତ। ᱚᱠᱟ ᱞᱮᱠᱟ? କ୍ୱେଶ୍ଚନ। ᱥᱚᱨᱮᱱᱟᱜ ᱥᱯᱳᱨᱴ ᱮᱥᱳᱥᱤᱭᱮᱥᱚᱱ ସମସ୍ତ କୋଶ୍ଚେନ୍ ପାଇଁ, କୋଶ୍ଚେନ୍ ପାଇ ସାରିଲା ପରେ ଆପଣ ପଡ଼ିଆ ମଧ୍ୟ ପଳେଇ ଆସିବେ। ᱛᱚ ᱱᱚᱜᱼᱚ ᱱᱚᱝᱠᱟᱱᱟᱜ ᱱᱩᱠᱩ ᱠᱚ ᱛᱟᱦᱮᱸ ᱞᱮᱱᱟ, ᱡᱟᱦᱟᱸ ᱪᱮ ᱚᱠᱟ ᱟᱹᱛᱩ ᱵᱤᱱ ᱞᱟᱹᱭ ᱠᱮᱫ? ᱢᱩᱨᱜᱟᱹ᱾ ᱢᱩᱨᱜᱟᱹ᱾ ᱡᱟᱦᱟᱸ ᱪᱮ ᱱᱚᱰᱮ ᱟᱵᱚ ᱱᱚᱣᱟ ᱞᱩᱥᱟᱹᱰᱤ ᱥᱯᱳᱨᱴᱥ ᱧᱮᱧᱮᱞ ᱦᱟᱸᱜ ᱠᱚ ᱦᱮᱡ ᱟᱠᱟᱱᱟ᱾ ᱛᱚᱵᱮ ᱟᱹᱞᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱵᱚ ᱪᱟᱞ ᱟᱠᱚ ᱠᱟᱱᱟ ᱟᱨ ᱱᱚᱣᱟ ᱞᱩᱥᱟᱹᱰᱤ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱵᱚ ᱪᱟᱞ ᱟᱠᱚ ᱠᱟᱱᱟ᱾ ᱵᱚᱱ ᱥᱟᱦᱟ ᱧᱚᱜ ᱠᱚᱣᱟ᱾ ᱟᱞᱮ ᱨᱮᱱ ᱱᱮᱣᱛᱟ ᱯᱮᱲᱟ ᱠᱚ ᱦᱤᱡᱩᱜ ᱠᱟᱱᱟ, ᱡᱮᱢᱚᱱ ᱟᱞᱚ ᱠᱚ ᱚᱥᱩᱵᱤᱫᱷᱟ ᱢᱟ᱾ ᱚᱠᱟ ᱠᱷᱚᱱᱟᱜ ᱠᱚ ᱦᱮᱡ ᱟᱠᱟᱱᱟ? ᱫᱤᱫᱤ ᱛᱟᱠᱚ ᱚᱠᱟ ᱠᱷᱚᱱᱟᱜ ᱯᱮ ᱦᱮᱡ ᱟᱠᱟᱱᱟ? ᱯᱟᱱᱟᱜᱟᱡᱟᱨ᱾ ᱛᱤᱱᱟᱹᱜ ᱥᱟᱺᱜᱤᱧ ᱯᱮ ᱦᱮᱡ ᱟᱠᱟᱱᱟ? ᱛᱚ ᱱᱤᱭᱟᱹ ᱫᱷᱟᱣ ᱜᱮᱯᱮ ᱦᱤᱡᱩᱜ ᱠᱟᱱᱟ ᱪᱮ ᱩᱱᱫᱤᱱ ᱠᱷᱚᱱ ᱦᱚᱸᱯᱮ ᱦᱮᱡ ᱵᱟᱲᱟ ᱟᱠᱟᱱ ᱜᱮᱭᱟ? ᱛᱚ ᱵᱷᱤᱲ ᱠᱚᱫᱚ ᱦᱟᱸᱜ ᱢᱟᱱᱮ ᱩᱱᱫᱤᱱ ᱚᱯᱮᱠᱷᱟ ᱱᱤᱭᱟᱹ ᱫᱷᱟᱣ ᱵᱷᱤᱲ ᱵᱩᱡᱷᱟᱹᱜ ᱠᱟᱱᱟ ᱪᱮ ᱢᱟᱱᱮ ᱩᱱᱫᱤᱱ ᱛᱮᱱᱟᱜ ᱵᱷᱤᱲ ᱠᱚᱫᱚ? ᱛᱮᱦᱮᱧ ᱢᱟ ᱱᱟᱜ ᱰᱨᱟᱢᱟ ᱠᱚ ᱢᱮᱱᱟᱜᱼᱟ, ᱛᱚᱵᱮ ᱰᱨᱟᱢᱟ ᱠᱚᱫᱚ ᱱᱟᱜ ᱯᱮ ᱧᱮᱞᱟ ᱪᱮ ᱵᱟᱝ? ᱛᱚ ᱱᱚᱜᱼᱚᱭ ᱱᱚᱝᱠᱟ ᱱᱟᱜ ᱱᱩᱠᱩ ᱵᱤᱴᱤ ᱛᱟᱠᱚ ᱠᱚ ᱛᱟᱦᱮᱸ ᱡᱟᱦᱟᱸ ᱥᱮᱱᱟᱜ ᱟᱠᱚ ᱱᱚᱰᱮ ᱥᱩᱨ ᱯᱟᱱᱟ ᱜᱟᱡᱟᱲ ᱨᱤᱱ ᱠᱟᱱ ᱜᱮᱭᱟ ᱱᱟᱜ, ᱦᱮᱸ ᱪᱮ? ᱛᱚᱵᱮ ᱟᱹᱞᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱟᱨ ᱱᱚᱣᱟ ᱠᱚᱢᱤᱴᱤ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱵᱚ ᱪᱟᱞ ᱟᱠᱚ ᱠᱟᱱᱟ᱾ ᱛᱚ ᱱᱤᱛᱚᱜ ᱱᱟᱜ ᱡᱟᱦᱟᱱᱟᱜ ᱵᱚ ᱧᱮᱞᱮᱫ ᱠᱚᱣᱟ ᱢᱟᱹᱭ ᱛᱟᱠᱚ ᱟᱨ ᱵᱟᱝ ᱫᱟᱹᱭ ᱛᱟᱠᱚ ᱠᱚ, ᱱᱩᱠᱩ ᱛᱤᱨᱞᱟᱹ ᱦᱚᱯᱚᱱ ᱠᱚᱣᱟᱜ ᱱᱤᱛᱚᱜ ᱱᱟᱦᱟᱜ ᱢᱟᱱᱮ ᱴᱷᱤᱞᱤ ᱫᱤᱯᱤᱞ ᱠᱟᱛᱮ ᱱᱟᱦᱟᱜ ᱫᱚ ᱫᱟᱹᱲ ᱦᱮᱯᱨᱟᱣ ᱱᱟᱦᱟᱜ ᱢᱮᱱᱟᱜᱼᱟ᱾ ᱛᱚᱵᱮ ᱵᱷᱤᱰᱤᱭᱳ ᱨᱮᱱᱟᱜ ᱠᱚᱱᱴᱤᱱᱤᱭᱩ ᱱᱚᱝᱠᱟ ᱜᱮ ᱱᱟᱦᱟᱜ ᱛᱟᱦᱮᱱ ᱛᱟᱵᱚᱱ ᱯᱮ᱾ ᱡᱟᱦᱟᱸᱭ ᱨᱮᱱ ᱜᱤᱫᱽᱨᱟᱹ ᱠᱚᱯᱮ ᱟᱲᱟᱜ ᱟᱠᱟᱫ ᱠᱚᱣᱟ, ᱫᱟᱲᱮ ᱠᱟᱱᱟ ᱱᱩᱠᱩ ᱵᱷᱤᱛᱤᱨ ᱱᱚᱰᱮ ᱠᱚ ᱫᱟᱹᱲ ᱵᱟᱲᱟᱭ ᱠᱟᱱᱟ᱾ ᱟᱫᱚ ᱱᱟᱦᱟᱜ ᱴᱷᱤᱞᱤ ᱧᱟᱢ ᱞᱟᱹᱜᱤᱫ ᱱᱟᱦᱟᱜ ᱮᱦᱚᱵ ᱫᱚ ᱱᱟᱦᱟᱜ ᱠᱚ ᱫᱟᱹᱲᱟ᱾ ᱥᱟᱭᱠᱮᱞ ᱨᱮ ᱞᱟᱹᱠᱛᱤ ᱢᱮᱱᱟᱜᱼᱟ᱾ ᱡᱟᱹᱛᱤ, ᱫᱷᱚᱨᱚᱢ, ᱥᱟᱶᱛᱟ, ᱞᱟᱠᱪᱟᱨ ᱵᱟᱧᱪᱟᱣ ᱫᱚᱦᱚᱭᱟ, ᱢᱮᱱᱠᱷᱟᱱ ᱪᱮᱫ ବାଳିକା ଭଉଣୀମାନଙ୍କର 400 ମିଟର ଦୌଡ଼ର ପ୍ରଥମ ସ୍ଥାନ ଅଧିକାର କରିଛନ୍ତି ରାଜଶ୍ରୀ ସିଂ ଭରଣ୍ଡିଆ ଏବଂ ଦ୍ୱିତୀୟ ସ୍ଥାନ ଅଧିକାର କରିଛନ୍ତି ମାନିପତି। ପ୍ରଥମ ସ୍ଥାନ ᱦᱚᱲ ᱜᱮ ᱱᱟᱦᱟᱜ ᱴᱷᱤᱞᱤ ᱫᱚ ᱱᱟᱦᱟᱜ ᱠᱚ ᱧᱟᱢ ଅଧିକାର କରିଛନ୍ତି ପୁଷ୍ପାଞ୍ଜଳି ମହାନ୍ତ ରେଙ୍ଗଳବେଡ଼ା ଏବଂ ଦ୍ୱିତୀୟ ପୁରସ୍କାର ପାଇଁ ଯୋଗ୍ୟତା ଅର୍ଜନ କରିଛନ୍ତି ମଣିପ୍ରଭା ମହାନ୍ତ ବଳଭଦ୍ରପୁର। ସମସ୍ତ ପ୍ରତିଯୋଗୀଙ୍କୁ ଆମର ଇଜି ୱାଇସି ତରଫରୁ ଅଶେଷ ଧନ୍ୟବାଦ। ᱫᱚᱥᱟᱨ ᱠᱩᱠᱞᱤ᱾ ମହିଳା ଭଉଣୀମାନଙ୍କର ପାଣି କଳସ ସହ ଦୌଡ଼, ପଡ଼ିଆ ଚାରିପଟେ ଦୁଇ ରାଉଣ୍ଡ ବୁଲିବେ। ସାଇକେଲ ରେସ୍ରେ ଯୋଉ ଭାଇମାନେ ଅଂଶଗ୍ରହଣ କରିବା ପାଇଁ ᱤᱠᱷᱟᱹᱱ ᱤᱧ ᱡᱩᱫᱤᱧ ᱢᱮᱛᱟᱢ ᱠᱷᱟᱱ, ᱟᱢ ᱫᱚ ᱪᱮᱫ ᱢᱮᱱᱛᱮᱢ ᱢᱮᱱᱟ? ᱟᱨ ᱫᱚᱦᱲᱟ, ᱟᱪᱠᱟ ᱱᱚᱜᱼᱚ ᱱᱚᱝᱠᱟ ᱱᱚᱛᱮ ᱨᱮ ᱱᱟᱜ ᱠᱚ ᱧᱟᱢ ᱧᱚᱜ ᱟᱠᱟᱫᱟ᱾ ᱥᱚᱡᱷᱮ ᱠᱟᱱᱟ᱾ ᱧᱮᱞᱮᱫ ᱠᱚᱣᱟ ᱱᱚᱰᱮ, ᱦᱮᱸ ᱥᱮ? ᱮᱱᱠᱷᱟᱱ ᱩᱱᱤ ᱫᱚᱭ ᱚᱠᱚᱭ ᱠᱟᱱᱟ? ᱚᱠᱚᱭ ᱫᱚ ᱚᱱᱠᱟᱱᱤᱡ ᱠᱟᱱᱟᱭ ᱡᱟᱦᱟᱸᱭ ᱫᱚ ᱯᱮᱴᱮᱨ ᱟᱛᱮ, ᱥᱟᱭᱠᱮᱞ ᱟᱛᱮ, ᱩᱸᱜᱩᱫ ᱟᱛᱮ, ᱵᱚᱢᱟ ᱟᱛᱮ᱾ ଅଭିନନ୍ଦନ ବନ୍ଧୁ ଡକ୍ଟର ଦେବାଶିଷ ମହାନ୍ତି, ଚେୟାରମ୍ୟାନ୍ ଏସ୍ଡିସି ମୟୂରଭଞ୍ଜକୁ ଅନୁରୋଧ କରିବି ତାଙ୍କର ସଂକ୍ଷିପ୍ତ ଅଭିଭାଷଣ ପ୍ରଦାନ।